ᱡᱚᱦᱟᱨ᱾ ᱤᱧ ᱫᱚ ᱵᱩᱵᱩᱱ ᱢᱟᱨᱰᱤ᱾ ᱛᱮᱦᱮᱧ 3 ᱛᱟᱹᱨᱤᱠᱷ ᱧᱮᱞ ᱧᱟᱢᱮᱫᱼᱟ ᱵᱚᱱ, ᱛᱮᱦᱮᱧ ᱟᱵᱚ ᱡᱟᱦᱟᱸ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱦᱟᱜ ᱩᱫᱽᱫᱳᱜᱽ ᱟᱨ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱦᱟᱜ ᱡᱟᱦᱟᱸ ᱜᱚᱲᱚ ᱥᱚᱯᱚᱦᱚᱫ ᱛᱟᱦᱮᱸ ᱠᱟᱱᱟ, ᱚᱱᱟ ᱨᱮᱱᱟᱜ ᱛᱮᱦᱮᱧ ᱡᱟᱦᱟᱸ ᱩᱯᱚᱵᱷᱳᱠᱛᱚ ᱦᱚᱲ ᱨᱮᱸᱜᱮᱡ ᱟᱱᱟᱴ ᱨᱮ ᱡᱟᱦᱟᱸᱭ ᱠᱚ ᱦᱮᱱᱟᱜ ᱠᱚᱣᱟ ᱱᱚᱣᱟ ᱞᱚᱠᱰᱟᱣᱩᱱ ᱠᱷᱟᱹᱛᱤᱨ, ᱩᱱᱠᱩᱣᱟᱜ ᱡᱟᱦᱟᱸ ᱡᱚᱢ ᱨᱮᱱᱟᱜ ᱵᱮᱵᱚᱥᱛᱷᱟ ᱵᱚᱱ ᱠᱚᱨᱟᱣ ᱞᱮᱫᱼᱟ, ᱚᱱᱟ ᱨᱮᱱᱟᱜ ᱛᱮᱦᱮᱧ ᱫᱚ ᱞᱟᱥᱴ ᱫᱤᱱ᱾ ᱪᱮᱫᱟᱜ ᱥᱮ ᱱᱚᱰᱮ ᱜᱚᱵᱷᱢᱮᱱᱴ ᱯᱟᱦᱴᱟ ᱠᱷᱚᱱ ᱡᱟᱦᱟᱸ ᱨᱮᱥᱚᱱ ᱠᱚᱠᱚ ᱦᱤᱡᱩᱜ ᱠᱟᱱᱟ, ᱚᱱᱟ ᱫᱚ ᱢᱚᱴᱟᱢᱩᱴᱤ ᱥᱟᱯᱷᱤᱥᱤᱭᱮᱱᱴ ᱦᱤᱡᱩᱜ ᱠᱟᱱᱟ, ᱥᱟᱱᱟᱢ ᱡᱟᱭᱜᱟ ᱨᱮᱜᱮ ᱠᱷᱚᱵᱚᱨ ᱧᱟᱢᱚᱜ ᱠᱟᱱᱟ᱾ ᱛᱚ ᱛᱮᱦᱮᱧ ᱱᱚᱰᱮ ᱫᱩᱨᱜᱟᱯᱩᱨ ᱢᱤᱭᱩᱱᱤᱥᱤᱯᱟᱞᱤᱴᱤ ᱨᱮᱱᱟᱜ 1 ᱱᱚᱢᱵᱚᱨ ᱣᱟᱨᱰ ᱨᱚᱜᱷᱩᱱᱟᱛᱷᱯᱩᱨ ᱨᱮ ᱛᱮᱦᱮᱧ ᱱᱚᱰᱮ ᱥᱟᱱᱟᱢ ᱟᱹᱛᱩ ᱦᱚᱲ ᱢᱚᱴᱟᱢᱩᱴᱤ 15 ᱠᱷᱚᱱ 1600 ᱦᱚᱲ ᱨᱮᱱᱟᱜ ᱢᱤᱫᱴᱟᱝ ᱮᱨᱮᱧᱡᱽᱢᱮᱱᱴ ᱦᱩᱭ ᱠᱟᱱᱟ᱾ ᱛᱮᱦᱮᱧ ᱧᱮᱞ ᱧᱟᱢᱮᱫ ᱟᱯᱮ ᱱᱚᱜᱼᱚᱭ ᱟᱵᱚ ᱳᱭᱮᱥᱴ ᱵᱮᱝᱜᱚᱞ ᱟᱹᱫᱤᱵᱟᱹᱥᱤ ᱜᱟᱶᱛᱟ ᱨᱮᱱ ᱥᱮ ᱟᱹᱫᱤᱵᱟᱹᱥᱤ ᱯᱷᱳᱨᱟᱢ ᱨᱮᱱ ᱫᱟᱫᱟ ᱛᱟᱠᱚ ᱠᱚ ᱮᱢᱮᱫᱼᱟ᱾ ᱟᱨ ᱛᱮᱦᱮᱧ ᱟᱵᱚᱣᱟᱜ ᱱᱚᱣᱟ ᱞᱟᱥᱴ ᱫᱤᱱ ᱫᱚ ᱠᱟᱱ ᱜᱮᱭᱟ, ᱠᱤᱱᱛᱩ ᱱᱚᱝᱠᱟ ᱠᱟᱛᱮ ᱟᱵᱚᱣᱟᱜ ᱠᱟᱹᱢᱤ ᱦᱚᱨᱟ ᱫᱚ ᱵᱟᱭ ᱢᱩᱪᱟᱹᱫ ᱛᱟᱦᱮᱱᱟ᱾ ᱡᱟᱦᱟᱸ ᱠᱷᱚᱱ ᱜᱮ ᱠᱷᱚᱵᱚᱨ ᱵᱚᱱ ᱧᱟᱢᱟ ᱡᱮ ᱡᱟᱦᱟᱸ ᱨᱮ ᱡᱚᱢᱟᱜ ᱧᱩᱣᱟᱜ ᱵᱟᱠᱚ ᱧᱟᱢᱮᱫᱼᱟ, ᱚᱱᱠᱟ ᱡᱩᱫᱤ ᱨᱤᱯᱳᱨᱴ ᱟᱞᱮ ᱴᱷᱮᱱ ᱦᱤᱡᱩᱜᱼᱟ, ᱛᱟ ᱟᱞᱮ ᱚᱸᱰᱮ ᱞᱮ ᱥᱮᱴᱮᱨ ᱟᱠᱚᱣᱟ᱾ ᱟᱨ ᱟᱯᱮ ᱡᱟᱦᱟᱸᱭ ᱥᱟᱱᱟᱢ ᱧᱮᱧᱮᱞᱤᱭᱟᱹ ᱵᱚᱭᱦᱟ ᱢᱤᱥᱤ, ᱟᱭᱳ ᱵᱟᱵᱟ, ᱵᱚᱭᱦᱟ, ᱡᱚᱛᱚ ᱦᱚᱲᱟᱜ ᱴᱷᱮᱱ ᱟᱞᱮᱭᱟᱜ ᱢᱤᱫᱴᱟᱝ ᱟᱨᱫᱟᱥ ᱛᱟᱦᱮᱸᱭᱮᱱᱟ ᱡᱮ ᱟᱵᱚ ᱥᱟᱱᱟᱢ ᱦᱚᱲ ᱡᱟᱦᱟᱸᱭ ᱡᱟᱦᱟᱸ ᱨᱮᱜᱮ ᱢᱮᱱᱟᱜ ᱵᱚᱱᱟ, ᱠᱟᱹᱴᱤᱡ ᱠᱟᱹᱴᱤᱡ ᱡᱟᱦᱟᱸ ᱛᱤᱱᱟᱹᱜ ᱵᱚᱱ ᱫᱟᱲᱮᱭᱟᱜᱼᱟ, ᱱᱤᱡᱮ ᱡᱟᱹᱛᱤ, ᱱᱤᱡᱮ ᱥᱚᱢᱟᱡᱽ ᱥᱮ ᱱᱤᱡᱮᱨᱟᱜ